ᱟᱨ ᱱᱚᱜᱼᱚᱭ ᱱᱚᱰᱮ ᱦᱮᱱᱟᱜ ᱛᱟᱵᱚᱱ ᱩᱱᱩᱢ ᱞᱮᱱᱟ ᱛᱟᱦᱮᱸᱫ, ᱥᱩᱨ ᱠᱟᱛᱮ ᱤᱧ ᱫᱮᱠᱷᱟᱣ ᱧᱚᱜ ᱯᱮᱭᱟ᱾ ᱥᱟᱵᱚᱱ ᱠᱚᱦᱚᱸ ᱧᱮᱞᱚᱜ ᱠᱟᱱ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱥᱮᱛᱟᱜ ᱥᱮᱛᱟᱜ ᱰᱤᱭᱩᱴᱤ ᱚᱰᱚᱠ ᱦᱩᱭᱱᱟ, ᱢᱟᱱᱮ ᱡᱷᱩᱞᱟᱹᱧ ᱜᱚᱜ ᱠᱮᱜᱼᱟ, ᱢᱟᱱᱮ ᱛᱟᱨ ᱰᱤᱭᱩᱴᱤ ᱨᱮᱱᱟᱜ ᱱᱤᱭᱟᱹ ᱵᱟᱨᱥᱤᱧ ᱫᱚ᱾ ᱟᱨ ᱞᱳᱰ ᱟᱠᱟᱱᱟ ᱛᱟᱵᱚᱱ, ᱟᱨ ᱪᱮᱫ ᱠᱚ ᱞᱳᱰ ᱟᱠᱟᱱᱟ ᱚᱱᱟᱜᱤᱧ ᱫᱮᱠᱷᱟᱣ ᱧᱚᱜ ᱟᱯᱮᱭᱟ᱾ ᱟᱨ ᱵᱚ ᱚᱰᱚᱠ ᱩᱛᱟᱹᱨᱚᱜᱼᱟ, ᱪᱤᱠᱟᱹᱛᱮ ᱵᱮᱲᱟ ᱦᱚᱸ ᱨᱟᱠᱟᱵ ᱩᱛᱟᱹᱨ ᱮᱱᱟ ᱛᱟᱵᱚᱱ᱾ ᱟᱨ ᱥᱟᱫᱚᱢ ᱨᱤᱧ ᱞᱳᱰ ᱠᱮᱫᱼᱟ ᱛᱟᱵᱚᱱ ᱵᱟᱦᱟ ᱠᱚᱯᱤ ᱛᱟᱵᱚᱱ᱾ ᱱᱤᱭᱟᱹ ᱵᱟᱨᱥᱤᱧ ᱯᱩᱨᱟᱹ ᱜᱟᱱ ᱩᱛᱟᱹᱨ ᱟᱠᱟᱱᱟ ᱱᱟᱜ ᱞᱮᱜᱮᱡ ᱞᱮᱜᱮᱡ᱾ ᱟᱨ ᱱᱚᱜᱼᱚ ᱱᱚᱛᱮ ᱢᱤᱫ ᱵᱮᱜᱽ ᱟᱨ ᱱᱚᱛᱮ ᱨᱮ ᱢᱟᱱᱮ 15-20 ᱜᱟᱱ ᱟᱹᱛᱩ ᱥᱮᱫ ᱤᱧ ᱤᱫᱤᱭᱮᱫᱼᱟ ᱛᱟᱵᱚᱱ᱾ ᱛᱤᱱᱟᱹᱜ ᱟᱹᱠᱷᱨᱤᱧᱚᱜ ᱠᱟᱱᱟ ᱧᱮᱞᱚᱜᱼᱟ᱾ ᱟᱨ ᱪᱮᱫ ᱤᱧ ᱢᱮᱱᱟ ᱛᱟᱵᱚᱱ, ᱟᱹᱠᱷᱨᱤᱧ ᱵᱟᱲᱟ ᱠᱟᱛᱮᱫ ᱨᱩᱣᱟᱹᱲ ᱦᱩᱭᱱᱟ᱾ ᱟᱨ ᱱᱤᱛᱚᱜ ᱫᱚ ᱵᱟᱜᱟᱱ ᱥᱮᱫ ᱜᱮ ᱪᱟᱞᱟᱜ ᱧᱚᱜ ᱦᱩᱭᱩᱜᱼᱟ᱾ ᱚᱠᱟ ᱠᱚᱨᱮ ᱫᱟᱜ ᱠᱚ ᱢᱟᱲᱟᱣ ᱠᱟᱱᱟ ᱵᱟᱭ ᱢᱟᱲᱟᱣ ᱠᱟᱱᱟ, ᱚᱱᱟ ᱠᱟᱹᱡ ᱢᱟᱲᱟᱣ ᱦᱩᱭᱩᱜᱼᱟ᱾ ᱟᱨ ᱯᱷᱨᱮᱥ ᱯᱷᱟᱨᱥ ᱠᱟᱛᱮᱫ ᱛᱮᱦᱮᱧ ᱫᱚ ᱢᱤᱫᱴᱟᱝ ᱡᱟᱠᱟ ᱫᱚᱧ ᱫᱮᱠᱷᱟᱣ ᱟᱯᱮᱭᱟ ᱛᱟᱵᱚᱱ᱾ ᱛᱚ ᱚᱱᱛᱮ ᱜᱮ ᱱᱟᱜ ᱵᱚ ᱪᱟᱞᱟᱜ᱾ ᱢᱟᱲᱟᱝ ᱚᱲᱟᱜ ᱨᱮᱭᱟᱜ ᱠᱟᱹᱢᱤ ᱠᱚᱵᱚ ᱪᱟᱵᱟ ᱵᱟᱲᱟ ᱞᱮᱜᱮ᱾ ᱟᱨ ᱯᱤᱠᱱᱤᱠ ᱥᱯᱚᱴ ᱠᱟᱱᱟ ᱛᱟᱵᱚᱱ ᱱᱟᱜ᱾ ᱯᱩᱨᱟᱹ ᱪᱮᱦᱨᱟ ᱫᱤᱱ ᱠᱟᱞᱚᱢ ᱢᱟ ᱦᱩᱭ ᱞᱮᱱᱟ, ᱛᱚ ᱱᱤᱭᱟᱹ ᱫᱷᱟᱣ ᱱᱟᱜ ᱪᱮᱫ ᱞᱮᱠᱟ ᱠᱚ ᱪᱮᱦᱨᱟ ᱟᱠᱟᱫᱼᱟ ᱛᱟᱵᱚᱱ, ᱪᱮᱦᱨᱟ ᱢᱟᱱᱮ ᱪᱮᱫ, ᱵᱟᱦᱟ ᱵᱟᱜᱟᱱ ᱠᱚ ᱪᱮᱫ ᱞᱮᱠᱟ ᱠᱚ ᱵᱮᱱᱟᱣ ᱟᱠᱟᱫᱼᱟ, ᱚᱱᱟ ᱜᱮ ᱵᱚᱱ ᱧᱮᱞ ᱟᱹᱜᱩᱭᱟ ᱟᱨ ᱵᱚ ᱥᱮᱴᱮᱨᱚᱜᱼᱟ ᱯᱤᱠᱱᱤᱠ ᱥᱯᱚᱴ ᱛᱮ ᱛᱟᱵᱚᱱ᱾ ᱯᱷᱟᱭᱱᱟᱞ ᱨᱮᱰᱤ ᱮᱱᱟᱞᱮ ᱛᱟᱵᱚᱱ ᱟᱨ ᱯᱮ ᱦᱚᱲ ᱞᱮ ᱡᱚᱴᱟᱣᱮᱱᱟ᱾ ᱟᱨ ᱱᱤᱛᱚᱜ ᱪᱟᱞᱟᱣ ᱦᱩᱭᱩᱜᱼᱟ ᱠᱟᱸᱰᱤᱭᱟ ᱫᱚᱨᱦᱚ᱾ ᱟᱨ ᱚᱠᱟᱨᱮ ᱠᱟᱸᱰᱤᱭᱟ ᱫᱚᱨᱦᱚ ᱪᱮᱫ ᱞᱮᱠᱟᱱᱟ ᱛᱟᱵᱚᱱ, ᱡᱚᱛᱚ ᱠᱚᱜᱮ ᱵᱚᱱ ᱧᱮᱞ ᱟᱹᱜᱩᱭᱟ᱾ ᱟᱨ ᱪᱮᱫ ᱞᱮᱠᱟᱱᱟᱜ ᱪᱮᱦᱨᱟ ᱪᱮ ᱵᱟᱭ ᱪᱮᱦᱨᱟ, ᱱᱟᱯᱟᱭ ᱪᱮ ᱵᱟᱭ ᱱᱟᱯᱟᱭ, ᱱᱤᱦᱟᱹᱛ ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ᱾ ᱟᱨ ᱯᱷᱟᱭᱱᱟᱞ ᱛᱟᱵᱚᱱ ᱱᱟᱜ ᱥᱮᱴᱮᱨ ᱟᱠᱟᱱᱟᱞᱮ ᱟᱫᱷᱟ ᱦᱚᱨ ᱫᱚ᱾ ᱟᱨ ᱱᱚᱰᱮ ᱠᱷᱚᱱ ᱜᱮ ᱱᱟᱜ ᱦᱚᱲ ᱠᱚ ᱟᱫ, ᱛᱤᱸᱜᱩᱭ ᱵᱤᱱ ᱛᱟᱵᱚᱱ, ᱜᱟᱹᱰᱤ ᱫᱟᱹᱲᱮᱜᱼᱟ᱾ ᱱᱚᱰᱮ ᱠᱷᱚᱱ ᱜᱮ ᱱᱟᱜ ᱦᱚᱨ ᱫᱚ ᱟᱫᱼᱟ᱾ ᱛᱚ ᱟᱞᱮ ᱞᱮ ᱦᱮᱡ ᱮᱱᱟ ᱱᱚᱣᱟ ᱥᱚᱨᱜᱚᱲᱟ ᱦᱚᱨ᱾ ᱟᱨ ᱵᱚᱞᱚᱱᱟᱯᱮ ᱚᱠᱟ ᱛᱟᱨ ᱨᱮ ᱛᱟᱵᱚᱱ ᱱᱟᱜ ᱯᱟᱴᱯᱩᱨ᱾ ᱯᱟᱴᱯᱩᱨ ᱠᱷᱚᱱ ᱥᱤᱫᱷᱟᱹ ᱪᱟᱸᱫᱚᱨᱠᱟ ᱯᱟᱥᱴᱟ ᱯᱮ ᱦᱤᱡᱩᱜᱼᱟ, ᱥᱚᱨᱜᱚᱲᱟ᱾ ᱥᱚᱨᱜᱚᱲᱟ ᱠᱷᱚᱱ ᱦᱤᱡᱩᱜ ᱟᱯᱮ ᱥᱤᱫᱷᱟᱹ ᱪᱚᱲᱮᱯᱟᱲᱤ ᱨᱳᱰ᱾ ᱟᱨ ᱪᱚᱲᱮᱯᱟᱲᱤ ᱵᱟᱝ ᱥᱮᱴᱮᱨ ᱠᱟᱛᱮᱫ ᱛᱟᱵᱚᱱ ᱜᱚᱰᱟᱢᱟᱨᱟ ᱟᱹᱛᱩ ᱯᱟᱨᱚᱢ ᱠᱟᱛᱮᱫ ᱱᱟᱜ ᱱᱚᱜᱼᱚᱭ ᱱᱚᱣᱟ ᱡᱟᱦᱟᱸ ᱡᱟᱭᱜᱟ ᱱᱟᱜ ᱞᱮ ᱛᱤᱸᱜᱩ ᱟᱠᱟᱱᱟ, ᱚᱸᱰᱮ ᱞᱮ ᱫᱮᱠᱷᱟᱣ ᱧᱚᱜ ᱟᱯᱮᱭᱟ᱾ ᱛᱚ ᱫᱮᱠᱷᱟᱣ ᱟᱯᱮᱭᱟᱞᱮ ᱚᱠᱟ ᱥᱮᱫ ᱯᱮ ᱪᱟᱞᱟᱜᱼᱟ᱾ ᱡᱟᱭᱜᱟ ᱫᱚ ᱛᱟᱵᱚᱱ ᱱᱚᱜᱼᱚᱭ ᱱᱚᱰᱮᱱᱟᱜ᱾ ᱟᱨ ᱱᱩᱠᱤᱱᱟᱜ ᱡᱟᱦᱟᱸ ᱥᱮᱫ ᱡᱚᱡᱚᱢ ᱥᱮᱫ ᱠᱤᱱ ᱟᱹᱪᱩᱨᱚᱜ ᱠᱟᱱᱟ, ᱱᱚᱛᱮ ᱫᱚ ᱦᱩᱭᱩᱜ ᱠᱟᱱᱟ ᱠᱟᱸᱰᱤᱭᱟ ᱫᱟᱨᱦᱟ᱾ ᱟᱨ ᱱᱟᱛᱮ ᱫᱚ ᱜᱩᱨᱩ ᱢᱟᱹᱭ ᱥᱟᱬᱮ᱾ ᱛᱚ ᱪᱟᱞᱟᱣ ᱞᱮᱱ ᱜᱮᱵᱚ ᱱᱩᱝᱠᱤᱱᱟᱜ ᱯᱟᱹᱪᱷᱞᱟᱹ ᱯᱟᱹᱪᱷᱞᱟᱹ ᱛᱮᱜᱮ᱾ ᱱᱟᱜ ᱯᱷᱟᱭᱱᱟᱞᱤ ᱛᱟᱵᱚᱱ ᱱᱟᱜ ᱵᱚ ᱥᱮᱴᱮᱨ ᱮᱱᱟ ᱚᱱᱟ ᱡᱟᱭᱜᱟ᱾ ᱛᱚ ᱱᱟᱦᱟᱛᱮ ᱯᱩᱨᱟᱹ ᱵᱷᱤᱲᱚ ᱠᱟᱱᱟ ᱛᱟᱵᱚᱱ, ᱢᱟᱲᱟᱝ ᱥᱮᱫ ᱜᱮᱵᱚ ᱪᱟᱞᱟᱣ ᱞᱮᱱ ᱜᱮ᱾ ᱟᱨ ᱧᱮᱞ ᱟᱠᱟᱫ ᱠᱷᱟᱱ ᱢᱟᱱᱮ ᱚᱵᱚᱥᱛᱟ ᱠᱷᱟᱨᱟᱯ ᱛᱟᱵᱚᱱ᱾ ᱱᱚᱣᱟ ᱢᱤᱫᱴᱟᱝ ᱩᱱᱟᱹᱜ ᱡᱷᱟᱠᱟᱥ ᱢᱟᱱᱮ ᱯᱤᱠᱱᱤᱠ ᱥᱯᱚᱴ ᱠᱟᱱᱟ ᱛᱟᱵᱚᱱ᱾ ᱥᱩᱞᱟᱹᱭ ᱯᱟᱴ ᱦᱚᱸ ᱵᱟᱭ ᱫᱟᱲᱮᱭᱟᱜᱼᱟ ᱪᱮ ᱢᱟᱜᱽᱵᱚᱲ ᱦᱚᱸ᱾ ᱰᱨᱳᱱ ᱠᱮᱢᱮᱨᱟ ᱛᱮ ᱱᱚᱰᱮ ᱥᱩᱴᱤᱝ ᱦᱩᱱᱟᱹᱝ ᱵᱮᱥ ᱜᱟᱱᱚᱜᱼᱟ ᱛᱟᱵᱚᱱ᱾ ᱛᱚ ᱯᱷᱨᱚᱱᱴ ᱠᱮᱢᱮᱨᱟ ᱛᱮᱜᱮᱧ ᱫᱮᱠᱷᱟᱣ ᱧᱚᱜ ᱟᱯᱮᱭᱟ ᱛᱟᱵᱚᱱ ᱪᱮ ᱵᱮᱠ ᱠᱮᱢᱮᱨᱟ ᱛᱮ ᱪᱮᱫ ᱞᱮᱠᱟ ᱵᱷᱤᱲᱚ ᱠᱟᱱᱟ᱾ ᱱᱚᱣᱟ ᱠᱚᱨᱮ ᱛᱟᱵᱚᱱ ᱯᱩᱨᱟᱹ ᱰᱤᱡᱮ ᱯᱷᱤᱡᱮ ᱠᱚ ᱥᱮᱴᱤᱝ ᱠᱟᱱᱟ ᱯᱟᱞᱮ 1 ᱛᱟᱹᱨᱤᱠᱷ ᱵᱟᱠᱷᱟᱱ ᱱᱚᱣᱟ ᱫᱚ ᱱᱟᱜ ᱯᱨᱳᱜᱨᱟᱢ᱾ ᱜᱟᱹᱰᱤ ᱛᱟᱵᱚᱱ ᱧᱮᱞ ᱯᱮ᱾ ᱯᱷᱟᱥᱴ ᱴᱟᱭᱤᱢ ᱛᱟᱵᱚᱱ ᱫᱤᱱ ᱠᱟᱞᱚᱢ ᱤᱧ ᱦᱮᱡᱼᱟ ᱛᱟᱵᱚᱱ, ᱛᱚ 2-3 ᱛᱟᱹᱨᱤᱠᱷ ᱥᱮᱫ ᱞᱮ ᱦᱮᱡᱼᱟ, ᱛᱚ ᱚᱱᱠᱟ ᱫᱚ ᱵᱷᱤᱲ ᱦᱚᱸ ᱵᱟᱭ ᱛᱟᱦᱮᱸᱭᱟ᱾ ᱛᱮᱦᱮᱧ ᱢᱟᱨᱟᱝ ᱢᱟᱨᱟᱝ ᱵᱚᱥ ᱠᱟᱨ ᱢᱟᱱᱮ ᱵᱷᱚᱨᱛᱤ ᱛᱟᱵᱚᱱ, ᱩᱱᱟᱹᱜ ᱢᱟᱨᱟᱝ ᱯᱚᱲᱤᱭᱟ᱾ ᱟᱫᱚ ᱱᱟᱜ ᱱᱚᱛᱮ ᱨᱮ ᱛᱟᱵᱚᱱ ᱢᱤᱭᱩᱡᱤᱠ ᱠᱚ ᱥᱟᱰᱮ ᱠᱟᱱᱟ ᱰᱷᱟᱝ ᱰᱷᱚᱝ, ᱛᱚ ᱠᱚᱯᱤ ᱢᱟ ᱨᱟᱭᱤᱴ ᱨᱮᱭᱟᱜ ᱪᱟᱱᱥ ᱛᱟᱦᱮᱱᱟ᱾ ᱛᱚ ᱟᱫᱷᱟᱱ ᱫᱚ ᱱᱟᱜ ᱮᱠᱥᱴᱨᱟ ᱢᱤᱭᱩᱡᱤᱠ ᱞᱟᱜᱟᱣ ᱠᱟᱛᱮ ᱛᱟᱵᱚᱱ ᱵᱷᱤᱰᱤᱭᱳ ᱱᱟᱜ ᱤᱧ ᱫᱮᱠᱷᱟᱣ ᱟᱯᱮᱭᱟ᱾ ᱚᱱᱟ ᱠᱚᱨᱮ ᱵᱚᱥ ᱦᱮᱡ ᱟᱠᱟᱱᱟ ᱛᱟᱵᱚᱱ, ᱢᱟᱨᱟᱝ ᱢᱟᱨᱟᱝ ᱵᱚᱥ, ᱤᱞᱮᱠᱴᱨᱤᱠ ᱰᱤᱯᱟᱨᱴᱢᱮᱱᱴ ᱦᱚᱸᱠᱚ ᱦᱮᱡ ᱟᱠᱟᱱᱟ ᱯᱟᱞᱮ ᱱᱚᱰᱮ᱾ ᱟᱨ ᱜᱟᱹᱰᱤ ᱛᱟᱵᱚᱱ ᱯᱩᱨᱟᱹ ᱵᱷᱚᱨᱛᱤ, ᱢᱟᱱᱮ ᱦᱚᱲ ᱧᱮᱞ ᱛᱮᱜᱮ ᱛᱟᱵᱚᱱ ᱨᱟᱹᱥᱠᱟᱹ ᱵᱩᱡᱷᱟᱹᱜ ᱠᱟᱱᱟ, ᱡᱟᱦᱟᱱᱟᱜ ᱫᱚ ᱡᱟᱦᱟᱸ ᱞᱮᱠᱟ᱾ Electrical circle. ᱟᱨ ᱯᱟᱨᱠ ᱥᱮᱫ ᱢᱟᱲᱟᱝ ᱵᱚ ᱵᱚᱞᱚ ᱞᱮᱱ ᱜᱮ ᱛᱟᱵᱚᱱ᱾ ᱟᱨ ᱫᱟᱜ ᱵᱟᱠᱷᱨᱟ ᱫᱚ ᱠᱷᱟᱹᱞᱤ ᱛᱟᱵᱚᱱ ᱮᱠᱟ ᱵᱷᱚᱨᱚᱥᱟ᱾ ᱱᱚᱜᱼᱚᱭ ᱱᱚᱰᱮ ᱡᱟᱦᱟᱸ ᱠᱚ ᱢᱮᱛᱟᱜᱼᱟ ᱴᱤᱭᱩᱵᱽᱣᱮᱞ, ᱟᱨ ᱴᱤᱭᱩᱵᱽᱣᱮᱞ ᱨᱮ ᱪᱮᱫ ᱞᱮᱠᱟ ᱞᱟᱭᱤᱱ ᱦᱩᱭ ᱠᱟᱱᱟ ᱛᱟᱵᱚᱱ ᱧᱮᱞ ᱯᱮ᱾ ᱯᱩᱨᱟᱹ ᱞᱟᱭᱤᱱ ᱟᱛᱮᱫ᱾ ᱱᱚᱜᱼᱚᱭ ᱱᱟ ᱦᱩᱭᱩᱜ ᱠᱟᱱᱟ ᱯᱨᱚᱵᱞᱮᱢ ᱛᱟᱵᱚᱱ ᱱᱚᱰᱮ᱾ ᱡᱟᱦᱟᱸᱭ ᱜᱮ ᱱᱟᱜ ᱯᱮ ᱦᱤᱡᱩᱜ, ᱯᱟᱨᱥᱚᱱᱟᱞ ᱫᱟᱜ ᱵᱚᱛᱚᱞ ᱠᱚᱫᱚ ᱟᱹᱜᱩ ᱠᱟᱛᱮᱫ ᱦᱤᱡᱩᱜ ᱢᱟ᱾ ᱟᱨ ᱱᱚᱜᱼᱚᱭ ᱱᱚᱰᱮ ᱛᱟᱵᱚᱱ ᱪᱮᱫ ᱥᱳᱪᱟᱞᱚᱭ ᱠᱚ ᱵᱮᱱᱟᱣ ᱠᱟᱜᱼᱟ, ᱚᱱᱟ ᱠᱚᱫᱚ ᱱᱟᱜ ᱟᱹᱣᱨᱤ ᱠᱚ ᱠᱚᱢᱯᱞᱤᱴᱟ᱾ ᱛᱚ ᱱᱚᱜᱼᱚᱭ ᱛᱟᱵᱚᱱ ᱯᱟᱨᱠ, ᱠᱟᱸᱰᱤᱭᱟ ᱯᱟᱨᱠ᱾ ᱟᱨ ᱛᱟᱡᱟ ᱛᱟᱵᱚᱱ ᱵᱟᱦᱟ ᱦᱚᱸ ᱦᱩᱭ ᱠᱟᱱᱟ, ᱵᱟᱦᱟ ᱵᱟᱜᱟᱱ ᱨᱮᱢ ᱵᱚᱞᱚ ᱞᱮᱱᱠᱷᱟᱱ ᱨᱟᱹᱥᱠᱟᱹ ᱜᱮᱢ ᱵᱩᱡᱷᱟᱹᱣᱟ ᱚᱱᱠᱟ ᱜᱮ᱾ ᱛᱚ ᱱᱚᱜᱼᱚ ᱱᱚᱝᱠᱟᱱᱟᱜ ᱛᱟᱵᱚᱱ᱾ ᱟᱨ ᱰᱟᱞᱤᱭᱟ ᱠᱚᱫᱚ ᱱᱟᱜ ᱛᱟᱵᱚᱱ ᱟᱹᱣᱨᱤ ᱵᱟᱦᱟ ᱜᱚᱫᱚᱜᱼᱟ, ᱛᱚ ᱱᱤᱭᱟᱹ ᱫᱷᱟᱣ ᱫᱚ ᱱᱟᱥᱮᱱᱟᱜ ᱞᱮᱴ ᱟᱛᱮᱫ ᱠᱚ ᱨᱚᱦᱚᱭ ᱟᱠᱟᱫᱼᱟ᱾ ᱟᱨ ᱱᱚᱜᱼᱚ ᱱᱟ ᱛᱟᱵᱚᱱ ᱯᱩᱨᱟᱹ ᱵᱟᱦᱟ ᱟᱠᱟᱱᱟ᱾ ᱟᱨ ᱡᱚᱛᱚ ᱠᱷᱚᱱ ᱠᱷᱟᱥ ᱛᱟᱵᱚᱱ ᱧᱮᱞᱚᱜ ᱠᱟᱱᱟ ᱠᱩᱥᱵᱤ ᱵᱟᱦᱟ᱾ ᱱᱤᱭᱟᱹ ᱫᱷᱟᱣ ᱫᱚ ᱟᱹᱰᱤ ᱩᱥᱩᱞᱚᱜᱼᱟ᱾ ᱢᱟᱲᱟᱝ ᱫᱚ ᱛᱟᱵᱚᱱ ᱟᱹᱰᱤ ᱩᱥᱩᱞ ᱩᱥᱩᱞ ᱛᱟᱦᱮᱸ ᱞᱮᱱᱟ᱾ ᱛᱚ ᱜᱮᱸᱰᱩ ᱯᱮ ᱧᱮᱞ ᱫᱟᱲᱮᱭᱟᱜᱼᱟ ᱪᱮ ᱠᱩᱥᱢᱤ ᱫᱟᱨᱮ ᱛᱟᱵᱚᱱ ᱡᱷᱩᱲ ᱵᱟᱞᱟ ᱛᱤᱱᱟᱹᱜ ᱛᱟᱡᱟ ᱧᱮᱞᱚᱜ ᱠᱟᱱᱟ, ᱡᱟᱦᱟᱸ ᱠᱚ ᱢᱮᱛᱟᱜᱼᱟ ᱠᱮᱢᱨᱟ 80 ᱵᱚᱨᱥᱚ ᱪᱮ ᱤᱭᱟᱹ ᱵᱟᱞᱟ, ᱦᱟᱱᱟ ᱨᱮᱞ ᱵᱟᱞᱟ᱾ ᱛᱚ ᱱᱚᱝᱠᱟᱱᱟᱜ ᱛᱟᱵᱚᱱ ᱯᱟᱨᱠ ᱯᱷᱮᱢᱟᱥ ᱦᱩᱭᱩᱜ ᱠᱟᱱᱟ, ᱯᱟᱨᱠ ᱵᱟᱠᱷᱨᱟ ᱛᱟᱵᱚᱱ ᱱᱚᱣᱟ ᱯᱷᱮᱢᱟᱥ ᱫᱚ᱾ ᱟᱨ ᱦᱟᱱᱛᱮ ᱠᱚᱠᱚ ᱨᱚᱦᱚᱭ ᱠᱟᱱ ᱛᱟᱵᱚᱱᱟ ᱟᱹᱣᱨᱤᱭᱟᱜᱼᱟ᱾ ᱟᱨ ᱥᱤᱱᱟᱨᱤ ᱢᱟᱱᱮ ᱡᱟ ᱦᱳᱠ, ᱱᱤᱭᱟᱹ ᱫᱷᱟᱣ ᱟᱹᱰᱤ ᱟᱹᱰᱤ ᱫᱷᱚᱱᱭᱚᱵᱟᱫ ᱛᱟᱵᱚᱱ ᱱᱚᱰᱮᱱ ᱠᱚ ᱠᱞᱟᱵᱽ ᱵᱟᱞᱟ, ᱡᱮ ᱯᱷᱟᱭᱟᱨ ᱥᱮᱯᱴᱤ ᱵᱟᱠᱷᱨᱟ ᱦᱚᱸ ᱛᱟᱵᱚᱱ ᱜᱟᱹᱰᱤ ᱢᱤᱫᱴᱟᱝ ᱠᱚ ᱢᱟᱜᱟᱣ ᱟᱠᱟᱫᱼᱟ᱾ ᱛᱚ ᱮᱢᱟᱨᱡᱮᱱᱥᱤ ᱫᱩᱨᱜᱷᱚᱴᱚᱱᱟ ᱵᱟᱠᱷᱟᱱ ᱱᱚᱣᱟ ᱜᱟᱰᱟ ᱨᱮ ᱚᱠᱚᱭ ᱠᱚ ᱩᱱᱩᱢᱚᱜᱼᱟ, ᱪᱤᱠᱟᱹᱜ ᱟᱠᱚ, ᱚᱠᱚᱭ ᱠᱚ ᱯᱟᱭᱨᱟ ᱠᱚ ᱵᱟᱲᱟᱭᱟ ᱵᱟᱠᱚ ᱵᱟᱲᱟᱭᱟ ᱛᱟᱵᱚᱱ, ᱚᱱᱟ ᱠᱷᱟᱹᱛᱤᱨ ᱯᱷᱟᱭᱟᱨ ᱜᱟᱹᱰᱤ ᱦᱚᱸᱠᱚ ᱫᱚᱦᱚ ᱟᱠᱟᱫᱼᱟ ᱟᱨ ᱟᱢᱵᱩᱞᱮᱱᱥ ᱦᱚᱸ᱾ ᱢᱟᱱᱮ ᱜᱚᱵᱷᱢᱮᱱᱴ ᱯᱟᱦᱴᱟ ᱠᱷᱚᱱ ᱠᱤᱪᱷᱩ ᱱᱚᱰᱮ ᱥᱚᱦᱟᱭᱚᱛᱟ ᱧᱟᱢᱚᱜ ᱠᱟᱱᱟ ᱛᱟᱵᱚᱱ᱾ ᱟᱨ ᱱᱚᱜᱼᱚᱭ ᱛᱟᱵᱚᱱ ᱯᱷᱟᱭᱟᱨ ᱜᱟᱹᱰᱤ ᱦᱚᱸ ᱨᱮᱰᱤ, ᱟᱨ ᱦᱟᱱᱛᱮ ᱨᱮ ᱟᱢᱵᱩᱞᱮᱱᱥ ᱠᱚᱦᱚᱸ ᱨᱮᱰᱤ ᱜᱮᱭᱟ᱾ ᱟᱨ ᱱᱚᱛᱮ ᱨᱮ ᱛᱟᱵᱚᱱ ᱟᱢᱵᱩᱞᱮᱱᱥ ᱦᱚᱸ ᱨᱮᱰᱤ᱾ ᱛᱚ ᱟᱹᱰᱤ ᱱᱟᱯᱟᱭ ᱱᱚᱣᱟ ᱯᱚᱫᱚᱠᱷᱮᱯ ᱛᱟᱠᱚ ᱛᱟᱵᱚᱱ᱾ ᱮᱢᱟᱨᱡᱮᱱᱥᱤ ᱡᱟᱦᱟᱸᱭ ᱯᱮᱥᱮᱱᱴ ᱮᱱᱠᱷᱟᱱ ᱥᱚᱸᱜᱮ ᱥᱚᱝ ᱢᱮᱰᱤᱠᱮᱞ ᱥᱮᱴᱮᱨᱚᱜ ᱫᱚᱨᱠᱟᱨ᱾ ᱪᱮᱫ ᱪᱤᱠᱟᱹᱜ ᱠᱟᱱᱟ ᱛᱟᱵᱚᱱ? ᱛᱚ ᱯᱷᱟᱭᱱᱟᱞ ᱱᱚᱜᱼᱚᱭ ᱰᱩᱝᱨᱤ ᱥᱮᱫ ᱞᱮ ᱨᱟᱠᱟᱵ ᱠᱟᱱᱟ ᱛᱟᱵᱚᱱ᱾ ᱟᱹᱰᱤ ᱢᱟᱨᱟᱝ ᱫᱩᱠ ᱠᱷᱚᱵᱚᱨ ᱛᱟᱵᱚᱱ᱾ ᱥᱮᱴᱮᱨᱚᱜ ᱥᱮᱴᱮᱨᱚᱜ ᱡᱟᱦᱟᱱᱟᱜ ᱤᱭᱟᱹ ᱢᱮᱱᱟᱜᱼᱟ ᱫᱟᱨᱦᱟ, ᱛᱚ ᱚᱱᱛᱮ ᱜᱮ ᱱᱟᱜ ᱪᱟᱞᱟᱜ ᱠᱟᱱᱟ ᱵᱚ᱾ ᱛᱚ ᱚᱱᱛᱮ ᱨᱮ ᱢᱤᱫᱴᱟᱝ ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱛᱚ ᱜᱷᱚᱴᱚᱱᱟ ᱫᱚ ᱪᱮᱫ ᱦᱚᱸ ᱵᱟᱝ ᱛᱟᱵᱚᱱ, ᱯᱮ ᱦᱚᱲ ᱠᱚ ᱩᱢᱩᱜ ᱠᱟᱱᱟ ᱛᱟᱦᱮᱱ, ᱚᱸᱰᱮ ᱠᱷᱚᱱ ᱵᱟᱨ ᱦᱚᱲ ᱫᱚᱠᱤᱱ ᱚᱰᱚᱠ ᱟᱠᱟᱱᱟ ᱟᱨ ᱢᱤᱫ ᱦᱚᱲᱟᱜ ᱯᱟᱛᱟ ᱵᱟᱭ ᱧᱟᱢᱚᱜ ᱠᱟᱱᱟ᱾ ᱛᱚ ᱱᱚᱜᱼᱚᱭ ᱱᱚᱝᱠᱟ ᱛᱟᱵᱚᱱ, ᱡᱟᱦᱟᱸᱭ ᱠᱚ ᱱᱟᱜ ᱯᱟᱭᱨᱟᱜ ᱵᱟᱯᱮ ᱵᱟᱲᱟᱭᱟ, ᱛᱚ ᱵᱷᱩᱞ ᱛᱮᱦᱚᱸ ᱱᱚᱰᱮ ᱫᱚ ᱟᱞᱚᱢ ᱩᱢᱩᱜ ᱢᱟ, ᱚᱲᱟᱜ ᱠᱷᱚᱱ ᱜᱮ ᱩᱢ ᱠᱟᱛᱮᱫ ᱦᱤᱡᱩᱜ ᱢᱟ᱾ ᱟᱨ ᱵᱟᱠᱷᱟᱱ ᱚᱠᱟᱨᱮ ᱴᱮᱢᱮᱡ ᱫᱷᱟᱨᱟ ᱫᱟᱜ ᱢᱮᱱᱟᱜᱼᱟ ᱛᱟᱵᱚᱱ ᱚᱸᱰᱮ᱾ ᱢᱟᱲᱟᱝ ᱥᱮᱫ ᱵᱚ ᱪᱟᱞᱟᱣ ᱞᱮᱱ ᱜᱮ, ᱪᱮᱫ ᱪᱤᱠᱟᱹ ᱟᱠᱟᱱᱟ᱾ ᱱᱚᱜᱼᱚ ᱱᱚᱝᱠᱟᱱᱟᱜ ᱰᱩᱝᱨᱤ ᱫᱷᱟᱨᱮ ᱫᱷᱟᱨᱮ ᱛᱮ ᱦᱚᱨ ᱛᱟᱵᱚᱱ, ᱟᱨ ᱱᱚᱛᱮ ᱫᱚ ᱫᱟᱜ ᱠᱟᱱᱟ᱾ ᱟᱨ ᱱᱚᱜᱼᱚᱭ ᱛᱟᱵᱚᱱ ᱟᱫᱷᱟ ᱦᱚᱲ ᱠᱚ ᱧᱮᱞ ᱵᱟᱲᱟ ᱠᱟᱛᱮ ᱠᱚ ᱨᱩᱣᱟᱹᱲ ᱠᱟᱱᱟ᱾ ᱪᱮᱫ ᱪᱤᱠᱟᱹ ᱟᱠᱟᱱᱟ, ᱪᱮᱫ ᱫᱚ ᱵᱟᱝ᱾ ᱪᱟᱞᱟᱣ ᱞᱮᱱᱟ᱾ ᱛᱚ ᱯᱷᱟᱭᱟᱨ ᱠᱚᱢᱟ ᱵᱟᱞᱟ ᱠᱚ ᱱᱟᱜ ᱥᱮᱴᱮᱨ ᱟᱠᱟᱱᱟ ᱛᱟᱵᱚᱱ᱾ ᱛᱚ ᱪᱮᱫ ᱪᱤᱠᱟᱹ ᱟᱠᱟᱱᱟ, ᱪᱚᱞᱚ᱾ ᱟᱹᱰᱤ ᱢᱟᱱᱮ ᱫᱩᱠ ᱨᱮᱭᱟᱜ ᱠᱷᱚᱵᱚᱨ ᱛᱟᱵᱚᱱ᱾ ᱟᱪᱪᱷᱟ, ᱛᱟᱵᱚᱱ ᱟᱸᱡᱚᱢ ᱠᱮᱜᱼᱟ ᱯᱮ ᱪᱮᱫ ᱞᱮᱠᱟ ᱠᱚ ᱢᱮᱱᱮᱜᱼᱟ? ᱡᱟᱦᱟᱸᱭ ᱯᱷᱟᱭᱟᱨ ᱵᱟᱞᱟ ᱠᱚ ᱦᱮᱡ ᱟᱠᱟᱱᱟ, ᱩᱱᱠᱩ ᱯᱟᱭᱨᱟᱜ ᱦᱚᱸ ᱵᱟᱠᱚ ᱵᱟᱲᱟᱭᱟ, ᱪᱮ ᱩᱱᱩᱢᱚᱜ ᱦᱚᱸ ᱵᱟᱠᱚ ᱵᱟᱲᱟᱭᱟ᱾ ᱟᱨ ᱱᱚᱛᱮ ᱨᱮᱫᱚ ᱱᱟᱜ ᱛᱟᱵᱚᱱ ᱡᱚᱛᱟ ᱠᱚ ᱵᱟᱹᱜᱤ ᱦᱚᱪᱚᱣᱟᱜ ᱠᱟᱱᱟ᱾ ᱚᱱᱛᱮ ᱞᱮᱸᱡᱮᱫ ᱡᱟᱭᱜᱟ ᱠᱟᱱᱟ, ᱚᱱᱟ ᱠᱷᱟᱹᱛᱤᱨ ᱱᱟᱜ ᱞᱟᱹᱭ ᱟᱨᱠᱤ ᱠᱚᱨᱮ᱾ ᱡᱩᱛᱟᱹ ᱠᱚ ᱱᱚᱜᱼᱚᱭ ᱱᱚᱰᱮ ᱞᱮ ᱵᱟᱹᱜᱤᱭᱟᱜ ᱠᱟᱱᱟ ᱛᱟᱵᱚᱱ᱾ ᱱᱤᱛᱚᱜ ᱫᱚ ᱪᱟᱞᱟᱜ ᱦᱟᱱᱮ ᱦᱟᱱᱛᱮ ᱡᱟᱦᱟᱸ ᱥᱮᱫ ᱨᱮ ᱜᱷᱚᱴᱚᱱᱟ ᱜᱷᱚᱴᱟᱣ ᱠᱟᱱᱟ᱾ ᱯᱩᱨᱟᱹ ᱵᱷᱤᱲᱟᱹ ᱜᱮᱭᱟ ᱛᱟᱵᱚᱱ ᱢᱟᱲᱟᱝ ᱥᱮᱫ ᱨᱮ᱾ क्या बोल रहा है? अरे बाप। एक काम करते हैं। तुझा बापा फोन करतो, मी କହିଦେଇଥିଲି। ମରିଗଲି ଗୋ। କୋଉଠି ଦେଖି ଯାଇଛି? ᱛᱚ ᱯᱩᱨᱟᱹ ᱦᱚᱲ᱾ ᱯᱷᱟᱭᱱᱮᱞ ᱛᱟᱵᱚᱱ ᱱᱚᱜᱼᱚᱭ ᱱᱚᱣᱟ ᱦᱩᱭᱩᱜ ᱠᱟᱱᱟ ᱠᱷᱟᱹᱱᱰᱤᱭᱟᱹ ᱫᱟᱨᱦᱟ᱾ ᱛᱚ ᱱᱚᱣᱟ ᱫᱟᱨᱦᱟ ᱨᱮᱜᱮ ᱱᱟᱜ ᱛᱟᱵᱚᱱ ᱩᱱᱩᱢ ᱟᱠᱟᱱᱟ ᱢᱤᱫ ᱦᱚᱲ᱾ ᱟᱹᱞᱤᱧ ᱦᱮᱡ ᱠᱟᱛᱮᱫ ᱛᱟᱵᱚᱱ ᱦᱩᱭᱩᱜ ᱠᱟᱱᱟ ᱵᱚᱞᱮ ᱟᱫᱷᱟ ᱜᱷᱚᱱᱴᱟ ᱜᱟᱱ᱾ ᱛᱚ ᱱᱤᱛᱚᱜ ᱫᱷᱟᱹᱵᱤᱡ ᱦᱚᱸ ᱱᱟᱜ ᱟᱹᱣᱨᱤ ᱠᱚ ᱧᱟᱢ ᱠᱟᱫᱮᱭᱟ᱾ ᱟᱨ ᱩᱱᱩᱢ ᱟᱠᱟᱱᱟᱭ ᱛᱟᱵᱚᱱ, ᱱᱩᱭ ᱠᱚ ᱞᱟᱹᱭᱮᱫᱼᱟ ᱱᱟᱜ 11:30 ᱯᱟᱠᱷᱟ ᱯᱟᱠᱷᱤ᱾ ᱛᱚ ᱱᱚᱛᱮ ᱨᱮᱜᱮ ᱯᱮ ᱦᱚᱲ ᱠᱚ ᱩᱢᱩᱜ ᱠᱟᱱᱟ ᱛᱟᱵᱚᱱ, ᱚᱸᱰᱮ ᱡᱟᱦᱟᱸ ᱥᱮᱫ ᱨᱮ ᱯᱷᱟᱭᱟᱨ ᱵᱟᱞᱟ ᱠᱤᱱ ᱪᱟᱯᱟᱫᱮᱜᱼᱟ ᱱᱟᱜ ᱥᱤᱠᱲᱤ᱾ ᱛᱚ ᱚᱱᱟᱛᱮ ᱯᱟᱪᱮᱫ ᱜᱟᱹᱞᱥᱤ ᱧᱟᱢᱚᱜᱼᱟ ᱚᱱᱟᱛᱮ ᱱᱟᱜ᱾ ᱟᱨ ᱱᱚᱜᱼᱚᱭ ᱱᱚᱣᱟ ᱛᱟᱞᱟ ᱨᱮ ᱛᱟᱵᱚᱱ ᱱᱚᱰᱮ ᱢᱮᱱᱟᱜ ᱠᱚᱣᱟ 90-100 ᱯᱷᱩᱴ ᱜᱟᱱ ᱢᱮᱱᱟᱜᱼᱟ ᱜᱟᱹᱦᱤᱨ᱾ ᱛᱚ ᱚᱸᱰᱮ ᱫᱷᱟᱹᱵᱤᱡ ᱢᱟ ᱵᱟᱠᱚ ᱥᱮᱴᱮᱨ ᱫᱟᱲᱮᱭᱟᱜ ᱠᱟᱱᱟ, ᱪᱮ ᱚᱱᱛᱮ ᱨᱮᱜᱮ ᱩᱱᱩᱢ ᱟᱠᱟᱱᱟ᱾ ᱦᱩᱭᱱᱟ 2 ᱜᱷᱚᱱᱴᱟ ᱯᱟᱠᱷᱟ ᱯᱟᱠᱷᱤ ᱛᱟᱵᱚᱱ᱾ ᱛᱚ ᱪᱮᱫ ᱦᱚᱸ ᱱᱟᱜ ᱟᱹᱣᱨᱤ ᱴᱷᱤᱠᱟᱹᱜᱼᱟ᱾ ᱛᱚ ᱟᱨᱦᱚᱸ ᱯᱷᱟᱭᱟᱨ ᱰᱤᱯᱟᱨᱴᱢᱮᱱᱴ ᱠᱚ ᱞᱟᱹᱭ ᱟᱠᱟᱫ ᱠᱚᱣᱟ ᱦᱤᱡᱩᱜ ᱢᱮᱱᱛᱮ᱾ ᱛᱚ ᱦᱤᱡᱩᱜ ᱞᱟᱹᱜᱤᱫ ᱟᱠᱚ ᱱᱟᱜ᱾ ᱛᱚ ᱚᱱᱟᱛᱮᱧ ᱱᱮᱦᱚᱨ ᱯᱮ ᱛᱟᱵᱚᱱ, ᱱᱚᱰᱮ ᱱᱚᱣᱟ ᱫᱟᱨᱦᱟ ᱨᱮ ᱡᱟᱦᱟᱸ ᱨᱮᱱᱟᱜ ᱢᱮᱱᱟᱜᱼᱟ, ᱛᱚ ᱱᱚᱰᱮ ᱫᱚ ᱟᱞᱚᱯᱮ ᱩᱢᱩᱜᱼᱟ, ᱱᱚᱣᱟ ᱠᱚ ᱞᱟᱛᱟᱨ ᱨᱮ ᱩᱢᱩᱜ ᱯᱮ ᱛᱟᱵᱚᱱ, ᱩᱢᱩᱜ ᱥᱟᱱᱟᱭᱮᱫ ᱯᱮ ᱠᱷᱟᱱ, ᱟᱨ ᱵᱟᱠᱷᱟᱱ ᱚᱲᱟᱜ ᱠᱷᱚᱱ ᱜᱮ ᱩᱢ ᱟᱛᱮᱫ ᱦᱤᱡᱩᱜ ᱢᱟ᱾ ᱟᱨ ᱱᱚᱜᱼᱚᱭ ᱱᱚᱰᱮ ᱜᱮ ᱱᱟᱜ ᱛᱟᱵᱚᱱ ᱠᱷᱟᱹᱱᱰᱤᱭᱟᱹ ᱵᱟᱵᱟᱣᱟᱜ ᱛᱷᱟᱱ, ᱱᱚᱰᱮ ᱡᱟᱦᱟᱸ ᱨᱮ ᱚᱞ ᱟᱠᱟᱱᱟ ᱠᱷᱟᱹᱱᱰᱤᱭᱟᱹ ᱵᱟᱵᱟ᱾ ᱟᱨ ᱯᱩᱨᱟᱹ ᱦᱚᱲ ᱠᱚ ᱛᱟᱵᱚᱱ ᱠᱚ ᱜᱮᱫᱟᱨᱤᱝ ᱠᱟᱱᱟ ᱱᱚᱰᱮ᱾ ᱟᱨ ᱦᱟᱱᱛᱮ ᱨᱮᱦᱚᱸ ᱧᱮᱧᱮᱞ ᱦᱚᱲ ᱠᱚ ᱛᱟᱵᱚᱱ ᱦᱟᱱᱠᱩ᱾ ᱢᱮᱱ ᱯᱨᱚᱵᱞᱮᱢ ᱦᱩᱭᱩᱜ ᱠᱟᱱᱟ ᱛᱟᱵᱚᱱ, ᱡᱟᱦᱟᱸᱭ ᱱᱟᱜ ᱩᱱᱩᱢ ᱟᱠᱟᱱᱟ, ᱩᱱᱤ ᱠᱷᱟᱹᱞᱤ ᱜᱟᱢᱪᱷᱟ ᱮᱠᱞᱟᱭ ᱦᱚᱨᱚᱜ ᱟᱠᱟᱫᱼᱟ ᱠᱚ ᱞᱟᱹᱭᱮᱫᱼᱟ᱾ ᱚᱱᱟᱛᱮ ᱱᱟᱜ ᱢᱟᱱᱮ ᱯᱟᱱᱛᱮ ᱦᱚᱸ ᱠᱟᱹᱡ ᱠᱚᱥᱴᱚ ᱫᱷᱟᱨᱟ ᱵᱩᱡᱷᱟᱹᱜ ᱠᱟᱱᱟ, ᱥᱮ ᱚᱠᱟ ᱨᱮᱦᱚᱸ ᱵᱟᱭ ᱵᱩᱠᱷᱩᱜ ᱫᱟᱲᱮᱭᱟᱜ ᱠᱟᱱᱟ᱾ ᱧᱮᱞᱟ ᱛᱤᱱᱟᱹᱜ ᱜᱷᱟᱹᱲᱤᱡ ᱞᱟᱜᱟᱜ ᱠᱟᱱᱟ᱾ ᱟᱨ ᱛᱟᱵᱚᱱ ᱯᱩᱞᱤᱥ ᱵᱟᱞᱟ ᱠᱚ ᱦᱮᱡ ᱮᱱᱛᱮ ᱡᱟᱦᱟᱱᱟᱜ ᱦᱤᱱ ᱜᱤᱫᱽᱨᱟᱹᱭ ᱧᱮᱞ ᱞᱮᱫᱼᱟ ᱛᱟᱵᱚᱱ, ᱚᱸᱰᱮ ᱢᱮᱱᱟᱭᱟ, ᱛᱚ ᱚᱱᱟ ᱱᱟᱜ ᱠᱚ ᱚᱞᱮᱫᱼᱟ᱾ ᱛᱷᱟᱱᱟ ᱵᱟᱞᱟᱭ ᱦᱮᱡ ᱟᱠᱟᱱᱟ᱾ ᱟᱨ ᱩᱱᱤ ᱱᱟᱜ ᱡᱟᱦᱟᱸᱭ ᱛᱟᱵᱚᱱ ᱠᱩᱴᱩᱨᱵᱩᱨ ᱠᱟᱱᱟ ᱜᱤᱫᱽᱨᱟᱹ, ᱩᱱᱠᱩ ᱡᱚᱴᱟᱣ ᱜᱮ ᱩᱱᱩᱢ ᱟᱠᱟᱱᱟ, ᱢᱟᱱᱮ ᱵᱩᱡᱷᱟᱹᱣ ᱯᱮ 13-14 ᱵᱚᱨᱥᱚ ᱜᱤᱫᱽᱨᱟᱹ᱾ ᱟᱨ ᱱᱚᱝᱠᱟᱱ ᱠᱚᱜᱮ ᱡᱟᱹᱥᱛᱤ ᱠᱚ ᱦᱟᱞᱵᱟᱞ ᱠᱟᱱᱟ ᱛᱟᱵᱚᱱ ᱱᱤᱛᱚᱜ᱾ ᱛᱚᱠᱷᱚᱱ 2-3 ᱜᱷᱚᱱᱴᱟ ᱦᱩᱭᱮᱱ ᱜᱮᱭᱟ ᱛᱟᱵᱚᱱ, ᱟᱹᱣᱨᱤ ᱱᱟᱜ ᱧᱟᱢᱚᱜ ᱜᱮᱭᱟ᱾ ᱱᱚᱸᱰᱮ ᱠᱚ ᱪᱷᱩᱴᱟᱹᱣ ᱟᱠᱟᱱ ᱜᱮᱭᱟ ᱯᱟᱛᱮ᱾ ᱱᱚᱣᱟ ᱫᱚ ᱵᱟᱹᱠᱩᱵ ᱵᱟᱞᱟ᱾ ᱟᱨ ᱱᱚᱜᱼᱚ ᱱᱚᱰᱮ ᱠᱷᱚᱱᱟᱜ ᱛᱟᱵᱚᱱ ᱩᱱᱩᱢ ᱞᱮᱱᱟ ᱛᱟᱦᱮᱸᱫ, ᱥᱩᱨ ᱠᱟᱛᱮ ᱤᱱᱟᱹ ᱠᱷᱟᱱ ᱧᱮᱞ ᱯᱮ, ᱥᱟᱵᱚᱱ ᱠᱚᱦᱚᱸ ᱧᱮᱞᱚᱜ ᱠᱟᱱ ᱜᱮᱭᱟ᱾ ᱥᱟᱵᱚᱱ ᱠᱚ ᱱᱚᱰᱮ ᱵᱟᱹᱜᱤ ᱠᱟᱜᱼᱟ᱾ ᱥᱟᱵᱚᱱ ᱦᱚᱸ ᱧᱮᱞᱚᱜ ᱠᱟᱱᱟ, ᱚᱱᱮ ᱚᱱᱟᱜᱮ ᱥᱟᱵ ᱞᱟᱜᱼᱟ ᱛᱟᱦᱮᱱ ᱠᱚ ᱞᱟᱹᱭᱮᱫ ᱫᱚ᱾ ᱚᱠᱟ ᱞᱮᱠᱟ ᱞᱮᱸᱡᱮᱫ ᱮᱱᱠᱷᱟᱱ? ᱞᱮᱸᱡᱮᱫ ᱢᱟᱱᱮ ᱱᱩᱭ ᱫᱚ ᱯᱟᱭᱨᱟ ᱦᱚᱸ ᱵᱟᱭ ᱵᱟᱲᱟᱭᱟ ᱠᱮᱫᱮ᱾ ᱢᱮᱱ ᱦᱩᱭᱩᱜ ᱠᱟᱱᱟ ᱚᱱᱮ ᱚᱱᱟ ᱯᱟᱭᱨᱟ ᱵᱟᱭ ᱵᱟᱲᱟᱭᱟ᱾ ᱯᱟᱭᱨᱟ ᱦᱚᱸ ᱵᱟᱭ ᱵᱟᱲᱟᱭᱟ ᱟᱨ ᱟᱬᱜᱚᱭᱮᱱᱟ, ᱢᱟᱱᱮ ᱞᱮᱸᱡᱮᱫ ᱧᱩᱨ ᱮᱱᱟᱭ᱾ ᱦᱚᱸ, ᱥᱤᱫᱷᱟ ᱦᱟᱱᱛᱮ ᱤᱭᱟᱹ ᱠᱷᱚᱥᱲᱟ ᱜᱮᱭᱟ, ᱢᱟᱱᱮ ᱦᱟᱱᱛᱮ ᱞᱮᱸᱡᱮᱫ ᱯᱟᱹᱪᱷᱞᱟᱹ ᱥᱮᱫ ᱨᱮᱜᱮ ᱠᱷᱚᱥᱲᱟ ᱤᱫᱤᱜ ᱠᱟᱱᱟᱭ᱾ ᱢᱟᱱᱮ ᱛᱤ ᱨᱮ ᱧᱮᱧᱟᱢ ᱤᱫᱤ ᱠᱮᱜᱼᱟ, ᱦᱟᱱᱛᱮ ᱵᱚᱞᱚ ᱤᱫᱤᱭᱮᱱᱟ᱾ ᱟᱨ ᱮᱠᱷᱮᱱ ᱵᱟᱝ ᱵᱟᱰᱟᱭ ᱠᱚᱠᱚ ᱩᱢᱩᱜ ᱠᱟᱱᱟ᱾ ᱦᱮᱸ, ᱦᱮᱸ᱾ 3ᱴᱟ ᱱᱟᱜ ᱵᱟᱡᱟᱣᱮᱱ ᱜᱮᱭᱟ ᱛᱟᱵᱚᱱ, ᱮᱱ ᱨᱮᱦᱚᱸ ᱟᱹᱣᱨᱤ ᱱᱟᱜ ᱠᱚ ᱧᱟᱢᱮᱫ ᱜᱮᱭᱟ᱾ ᱟᱹᱰᱤ ᱫᱩᱠ ᱨᱮᱭᱟᱜ ᱠᱟᱛᱷᱟ ᱛᱟᱵᱚᱱ᱾ ᱟᱨ ᱱᱚᱜᱼᱚᱭ ᱱᱚᱰᱮ ᱡᱟᱭᱜᱟ ᱵᱚᱱ ᱫᱮᱠᱷᱟᱣ ᱟᱠᱟᱫ ᱯᱮᱭᱟ ᱛᱟᱵᱚᱱ, ᱱᱚᱜᱼᱚᱭ ᱱᱚᱰᱮ ᱢᱮᱱᱛᱮ᱾ ᱟᱨ ᱥᱟᱵᱚᱱ ᱡᱟᱦᱟᱸᱭ ᱥᱟᱵ ᱞᱮᱫᱟ, ᱚᱱᱟ ᱦᱚᱸ ᱱᱚᱰᱮ ᱧᱮᱞᱚᱜ ᱠᱟᱱᱟ ᱛᱟᱦᱮᱸᱫ, ᱛᱚ ᱚᱱᱟ ᱵᱟᱹᱭ ᱵᱟᱹᱭ ᱛᱮ ᱦᱟᱱᱛᱮ ᱟᱬᱜᱚᱭᱮᱱᱟ᱾ ᱟᱨ ᱱᱩᱠᱩ ᱦᱚᱸ ᱛᱟᱵᱚᱱ ᱩᱱᱩᱢ ᱩᱱᱩᱢ ᱛᱮ ᱫᱟᱜ ᱠᱚ ᱨᱟᱵᱟᱝ ᱩᱛᱟᱹᱨ ᱠᱮᱫ ᱠᱚᱣᱟ᱾ ᱟᱨ ᱚᱱᱛᱮ ᱨᱮᱱᱟᱜ ᱡᱩᱞ ᱞᱟᱹᱜᱤᱫ ᱠᱚ ᱥᱮᱸᱜᱮᱞ᱾ ᱦᱟᱱᱛᱮ ᱵᱚ ᱨᱩᱣᱟᱹᱲ ᱞᱮᱱ ᱜᱮ ᱟᱨ ᱫᱚᱦᱲᱟ ᱱᱟᱜ ᱵᱚ ᱦᱤᱡᱩᱜᱼᱟ᱾ ᱟᱨᱦᱚᱸ ᱱᱩᱠᱩ ᱠᱷᱚᱱ ᱢᱟᱨᱟᱝ ᱰᱤᱯᱟᱨᱴᱢᱮᱱᱴ ᱠᱚ ᱦᱤᱡᱩᱜ ᱠᱟᱱᱟ ᱛᱟᱵᱚᱱ᱾ ᱚᱱᱟ ᱢᱤᱫᱴᱟᱝ ᱵᱚᱞᱚ ᱟᱠᱟᱱᱟᱭ᱾ ᱵᱟᱹᱭ ᱵᱟᱹᱭ ᱛᱮ ᱱᱟᱜ ᱚᱨ ᱚᱨ ᱛᱮᱠᱤᱱ ᱤᱫᱤᱭᱮᱫᱼᱟ᱾ 3:30 ᱵᱟᱡᱟᱣ ᱮᱱᱟ ᱛᱟᱵᱚᱱ, ᱱᱤᱛᱚᱜ ᱦᱚᱸ ᱟᱹᱣᱨᱤ ᱠᱚ ᱧᱟᱢᱮ ᱜᱮᱭᱟ᱾ ᱟᱨ ᱦᱚᱲ ᱢᱟ ᱯᱩᱨᱟᱹ ᱵᱷᱤᱲ᱾ ᱟᱫᱷᱟᱱ ᱫᱚ ᱱᱩᱭ ᱡᱟᱦᱟᱸᱭ ᱩᱱᱩᱢ ᱠᱟᱱᱟ, ᱩᱱᱠᱩ ᱧᱮᱧᱮᱞ ᱠᱚ ᱦᱤᱡᱩᱜ ᱠᱟᱱᱟ, ᱟᱫᱷᱟᱱ ᱠᱚᱫᱚ ᱥᱮᱞᱯᱷᱤ ᱩᱴᱷᱟᱹᱣ ᱠᱚ ᱦᱤᱡᱩᱜ ᱠᱟᱱᱟ᱾ ᱟᱨ ᱦᱟᱹᱱᱤ ᱛᱟᱵᱚᱱ ᱪᱷᱩᱴᱟᱹᱣ ᱟᱠᱟᱱ ᱜᱮᱭᱟ ᱵᱷᱤᱛᱤᱨ ᱨᱮ᱾ ᱜᱟᱹᱞᱥᱤ ᱠᱚ ᱚᱨᱮᱜᱼᱟ, ᱯᱟᱪᱷᱮ ᱚᱠᱟᱨᱮ ᱞᱟᱴᱷᱟᱜ ᱠᱷᱟᱱ᱾ ᱟᱨ ᱚᱸᱰᱮ ᱡᱟᱦᱟᱱᱟᱜ ᱟᱨᱟᱜ ᱡᱷᱟᱸᱰᱟ ᱧᱮᱞᱚᱜ ᱠᱟᱱᱟ ᱛᱟᱵᱚᱱ, ᱱᱚᱸᱰᱮ ᱫᱚᱠᱚ ᱵᱚᱸᱜᱟ ᱵᱩᱨᱩᱭᱮᱫᱼᱟ᱾ ᱟᱨ ᱯᱷᱟᱭᱱᱟᱞᱤ ᱛᱟᱵᱚᱱ ᱱᱟᱜ ᱩᱱᱠᱩ ᱰᱨᱟᱯ ᱵᱟᱞᱟ ᱛᱟᱺᱜᱤ ᱛᱟᱺᱜᱤ ᱛᱮᱞᱮ ᱛᱟᱺᱜᱤ ᱵᱷᱟᱜᱟᱣ ᱜᱚᱫ ᱮᱱᱟ᱾ ᱛᱚ ᱱᱤᱛᱚᱜ ᱵᱟᱹᱭ ᱵᱟᱹᱭ ᱛᱮᱵᱚᱱ ᱟᱬᱜᱚᱱᱟ ᱦᱟᱱᱟ ᱯᱟᱨᱠ ᱥᱮᱫ ᱜᱮ, ᱚᱱᱟ ᱯᱤᱠᱱᱤᱠ ᱥᱯᱚᱴ ᱛᱟᱵᱚᱱ᱾ ᱛᱚ ᱪᱚᱞᱚ ᱵᱚᱱ ᱚᱱᱛᱮ ᱜᱮᱵᱚᱱ ᱨᱩᱣᱟᱹᱲ ᱞᱮᱱ ᱜᱮ᱾ ᱦᱟᱱᱛᱮ ᱫᱚ ᱟᱫᱷᱟᱱ ᱫᱚᱠᱚ ᱠᱚᱭᱚᱜ ᱟᱠᱟᱫ ᱜᱮᱭᱟ ᱛᱟᱵᱚᱱ, ᱟᱹᱣᱨᱤ ᱱᱟᱜ ᱠᱚ ᱧᱟᱢᱮ ᱜᱮᱭᱟ᱾ ᱴᱟᱭᱤᱢ ᱦᱩᱭᱩᱜ ᱠᱟᱱᱟ ᱛᱟᱵᱚᱱ 3:54, ᱢᱟᱱᱮ 4ᱴᱟ ᱵᱟᱡᱟᱜ ᱞᱟᱹᱜᱤᱫ ᱛᱟᱵᱚᱱ᱾ ᱛᱚ ᱴᱷᱤᱠ ᱜᱮᱭᱟ, ᱦᱟᱱᱛᱮ ᱵᱚᱱ ᱟᱬᱜᱚ ᱵᱚᱞᱚ ᱞᱮᱱ ᱜᱮ᱾ ᱟᱵᱚ ᱟᱹᱛᱩ ᱫᱤᱥᱚᱢ ᱨᱮᱱ ᱜᱤᱫᱽᱨᱟᱹᱣᱟᱜ ᱞᱩᱠ ᱧᱮᱞ ᱯᱮ ᱛᱟᱵᱚᱱ᱾ ᱟᱵᱚ ᱢᱟ ᱰᱨᱳᱱ ᱠᱚ ᱵᱟᱵᱚᱱ ᱧᱮᱞ ᱵᱟᱲᱟ ᱠᱟᱜᱼᱟ ᱪᱮ? ᱮᱱᱠᱷᱟᱱ ᱰᱨᱳᱱ ᱵᱚᱱ ᱧᱮᱞ ᱞᱮᱠᱷᱟᱱ ᱯᱩᱨᱟᱹ ᱵᱷᱤᱲᱚᱜ ᱚᱸᱰᱮ ᱪᱮᱫ ᱞᱮᱠᱟ ᱩᱰᱟᱹᱜᱼᱟ᱾ ᱟᱨ ᱠᱚᱭᱚᱜ ᱠᱚᱭᱚᱜ ᱛᱮ ᱡᱷᱟᱹᱞ ᱪᱟᱵᱟᱭᱮᱱᱟ ᱛᱟᱵᱚᱱ᱾ ᱛᱤᱨᱮ ᱯᱷᱟᱭᱟᱨ ᱵᱟᱞᱟ ᱠᱚ ᱦᱤᱡᱩᱜᱼᱟ᱾ ᱯᱷᱟᱭᱱᱟᱞᱤ ᱛᱟᱵᱚᱱ ᱟᱨ ᱢᱤᱫᱴᱟᱝ ᱴᱤᱢ ᱠᱚ ᱦᱮᱡ ᱮᱱᱟ᱾ ᱦᱚᱸ, ᱱᱚᱛᱮ ᱨᱮ᱾ ᱛᱟᱲᱟᱢ ᱛᱟᱲᱟᱢ ᱛᱮ ᱞᱟᱸᱜᱟᱭᱮᱱᱟ ᱛᱟᱵᱚᱱ᱾ ᱦᱟᱲᱟᱢ ᱦᱚᱲ ᱫᱚ ᱟᱨ ᱪᱤᱠᱟᱹᱭᱟᱢ ᱢᱟᱥᱮ᱾ ᱟᱨ ᱰᱤᱭᱩᱴᱤ ᱢᱟ ᱠᱚᱨᱟᱣ ᱦᱩᱭᱩᱜ ᱜᱮᱭᱟ᱾ ᱟᱨᱦᱚᱸ ᱦᱟᱱᱛᱮ ᱠᱷᱚᱱ ᱠᱚ ᱦᱤᱡᱩᱜ ᱠᱟᱱᱟ ᱯᱟᱞᱮ ᱛᱟᱵᱚᱱ, ᱛᱚ ᱱᱟᱥᱮᱱᱟᱜ ᱵᱚ ᱧᱮᱞ ᱧᱚᱜ ᱠᱚᱣᱟ᱾ ᱟᱞᱮ ᱛᱚᱠᱷᱚᱱ ᱫᱚ ᱚᱰᱚᱠ ᱦᱮᱡ ᱮᱱᱟᱞᱮ, ᱫᱚᱲᱦᱟ ᱯᱟᱨᱠ ᱥᱮᱫ ᱛᱮᱵᱚ ᱵᱚᱞᱚᱱᱟ ᱟᱨ ᱦᱟᱱᱛᱮ ᱵᱚ ᱚᱰᱚᱠᱚᱜᱼᱟ᱾ ᱟᱨ ᱱᱚᱜᱼᱚᱭ ᱱᱚᱣᱟ ᱛᱚ ᱱᱚᱣᱟ ᱯᱟᱥᱴᱟ ᱵᱚ ᱪᱟᱞᱟᱣ ᱞᱮᱱ ᱜᱮ ᱛᱟᱵᱚᱱ᱾ ᱱᱚᱣᱟ ᱪᱮᱫ ᱵᱟᱦᱟ ᱠᱚ ᱢᱮᱛᱟᱜᱟᱜᱼᱟ? ᱛᱚ ᱧᱮᱞᱚᱜ ᱠᱟᱱᱟ᱾ ᱟᱨ ᱯᱷᱟᱭᱱᱟᱞᱤ ᱛᱟᱵᱚᱱᱟ ᱱᱚᱣᱟ ᱵᱷᱤᱛᱤᱨ ᱠᱷᱚᱱ ᱦᱚᱸᱞᱮ ᱚᱰᱚᱠ ᱮᱱᱟ᱾ ᱟᱨ ᱱᱤᱛᱚᱜ ᱫᱚ ᱵᱟᱹᱭ ᱵᱟᱹᱭᱛᱮ ᱨᱩᱣᱟᱹᱲ ᱥᱮᱫ ᱢᱚᱱᱮᱭᱟ, ᱪᱤᱠᱟᱹᱛᱮ ᱵᱟᱨᱤᱯᱚᱫᱟ ᱠᱷᱚᱱ ᱡᱟᱦᱟᱸ ᱴᱤᱢ ᱦᱤᱡᱩᱜ ᱠᱟᱛᱷᱟ, ᱩᱱᱠᱩ ᱦᱚᱸ ᱟᱹᱣᱨᱤ ᱱᱟᱜ ᱠᱚ ᱦᱤᱡᱩᱜᱼᱟ ᱛᱟᱵᱚᱱ᱾ ᱛᱚ ᱚᱱᱟ ᱠᱷᱟᱹᱛᱤᱨ ᱱᱟᱜ ᱩᱱᱠᱩ ᱟᱹᱭᱩᱵᱚᱜᱼᱟ ᱪᱮ ᱪᱮᱫ ᱪᱤᱠᱟᱹᱜᱼᱟ, ᱚᱱᱟᱛᱮ ᱱᱟᱜ ᱵᱟᱞᱮ ᱛᱟᱺᱜᱤᱭᱮᱫᱼᱟ ᱛᱟᱵᱚᱱ᱾ ᱛᱚ ᱴᱷᱤᱠ ᱜᱮᱭᱟ, ᱪᱮᱫ ᱞᱮᱠᱟ ᱪᱟᱹᱞᱩ ᱟᱠᱟᱱᱟ ᱫᱚᱦᱲᱟᱧ ᱫᱮᱠᱷᱟᱣ ᱧᱚᱜ ᱟᱯᱮᱭᱟ᱾ ᱛᱮᱦᱮᱧ ᱛᱟᱵᱚᱱ ᱱᱚᱝᱠᱟ ᱟᱠᱟᱱᱟ, ᱢᱤᱫ ᱥᱮᱫ ᱨᱮ ᱚᱠᱚᱭ ᱫᱩᱠ ᱛᱮ ᱡᱩᱫᱤ ᱨᱟᱜᱮᱜᱼᱟ, ᱮᱱᱠᱷᱟᱱ ᱫᱚ ᱢᱤᱫ ᱥᱮᱫ ᱫᱚ ᱱᱚᱛᱮ ᱫᱚ ᱟᱫᱷᱟᱱ ᱫᱚᱠᱚ ᱯᱩᱨᱟᱹ ᱨᱟᱹᱥᱠᱟᱹ ᱟᱛᱮᱫ ᱠᱚ ᱮᱱᱮᱡ ᱠᱟᱱᱟ᱾ ᱛᱚ ᱵᱮᱥ ᱵᱟᱭ ᱵᱩᱡᱷᱟᱹᱜ ᱠᱟᱱᱟ, ᱟᱹᱰᱤ ᱫᱩᱠ ᱠᱟᱛᱷᱟ᱾ ᱛᱚ ᱴᱷᱤᱠ ᱜᱮᱭᱟ, ᱤᱱᱠᱟᱹ ᱫᱷᱟᱨᱟ ᱜᱮᱵᱚᱱ ᱚᱰᱚᱠ ᱤᱫᱤ ᱞᱮᱱ ᱜᱮ᱾ ᱛᱚ ᱧᱮᱞ ᱠᱮᱜᱼᱟ ᱯᱮ ᱛᱟᱵᱚᱱ ᱱᱚᱜᱼᱚᱭ ᱱᱚᱝᱠᱟ, ᱟᱨ ᱟᱹᱰᱤ ᱫᱩᱠ ᱵᱩᱡᱷᱟᱹᱣ ᱮᱱᱟ ᱛᱮᱦᱮᱧ ᱢᱟ᱾ ᱛᱚ ᱴᱷᱤᱠ ᱜᱮᱭᱟ, ᱤᱱᱟᱹᱜ ᱠᱚᱜᱮ ᱪᱟᱸᱫᱚ ᱠᱚ ᱦᱟᱹᱥᱩᱨ ᱪᱟᱵᱟᱜ ᱠᱟᱱᱟ ᱟᱨ ᱢᱟᱫᱟ ᱠᱚ ᱧᱟᱢ ᱟᱠᱟᱫ ᱵᱚᱱᱟ, ᱡᱟᱹᱥᱛᱤ ᱨᱮᱭᱟᱲ ᱨᱮ ᱵᱟᱵᱚ ᱛᱟᱦᱮᱱᱟ᱾ ᱛᱚ ᱨᱩᱣᱟᱹᱲ ᱞᱮᱱ ᱜᱮᱵᱚᱱ, ᱥᱤᱫᱷᱟᱹ ᱚᱲᱟᱜ ᱨᱮᱵᱚᱱ ᱧᱟᱯᱟᱢᱟ᱾ ᱛᱚ ᱱᱚᱜᱼᱚ ᱱᱚᱝᱠᱟ ᱨᱩᱣᱟᱹᱲ ᱦᱩᱭᱩᱜ ᱠᱟᱱᱟ ᱛᱟᱵᱚᱱᱟ᱾ ᱟᱨ ᱱᱚᱛᱮ ᱦᱚᱸ ᱯᱩᱨᱟᱹ ᱜᱟᱹᱰᱤ ᱡᱟᱢ ᱜᱮᱭᱟ, ᱢᱟᱱᱮ ᱵᱚᱥ ᱠᱚ ᱱᱚᱛᱮ ᱨᱮ ᱛᱤᱸᱜᱩ ᱟᱠᱟᱱᱟ᱾ ᱛᱚ ᱴᱷᱤᱠ ᱜᱮᱭᱟ᱾ ᱟᱨ ᱯᱷᱟᱭᱱᱟᱞᱤ ᱛᱟᱵᱚᱱᱟ ᱚᱱᱛᱮ ᱠᱷᱚᱱ ᱫᱚ ᱦᱮᱡ ᱦᱩᱭᱮᱱᱟ᱾ ᱦᱮᱡ ᱠᱟᱛᱮᱫ ᱟᱹᱰᱤ ᱡᱳᱨ ᱵᱚᱦᱚᱜ ᱨᱟᱵᱟᱝ ᱠᱟᱱᱟ ᱛᱟᱵᱚᱱ, ᱟᱨ ᱴᱚᱯᱤ ᱠᱚᱦᱚᱸ ᱵᱟᱞᱮ ᱤᱫᱤ ᱞᱮᱫ ᱛᱟᱦᱮᱸᱫ᱾ ᱟᱨ ᱵᱟᱭᱤᱠ ᱛᱮᱢᱟ ᱵᱩᱨᱩ ᱫᱤᱥᱚᱢ ᱡᱟᱦᱟᱸ ᱞᱮᱠᱟ ᱦᱚᱭ ᱵᱟᱡᱟᱜ ᱠᱟᱱᱟ ᱡᱚᱛᱚ ᱵᱚᱱ, ᱟᱹᱰᱤ ᱡᱳᱨ ᱨᱟᱵᱟᱝ, ᱟᱨ ᱱᱚᱛᱮ ᱢᱟᱫᱟ᱾ ᱛᱚ ᱱᱚᱜᱼᱚᱭ ᱱᱚᱝᱠᱟ ᱛᱮᱦᱮᱧᱟᱜ ᱵᱷᱤᱰᱤᱭᱳ ᱯᱮ ᱧᱮᱞ ᱠᱮᱫ ᱛᱟᱵᱚᱱ᱾ ᱟᱨ ᱡᱟᱦᱟᱸᱭ ᱜᱤᱫᱽᱨᱟᱹ ᱱᱚᱜᱼᱚᱭ ᱩᱱᱩᱢ ᱞᱮᱱᱟ, ᱩᱱᱤ ᱫᱚ ᱛᱟᱵᱚᱱ ᱦᱩᱭᱩᱜ ᱠᱟᱱᱟᱭ ᱚᱱᱟ ᱪᱮᱫ ᱤᱧ ᱞᱟᱹᱭ ᱟᱯᱮᱭᱟ ᱛᱟᱵᱚᱱ, ᱩᱱᱤ ᱫᱚ ᱱᱟᱜ ᱦᱩᱭᱩᱜ ᱠᱟᱱᱟᱭ ᱛᱟᱵᱚᱱ ᱡᱟᱡᱽᱯᱩᱨ ᱰᱤᱥᱴ, ᱢᱟᱱᱮ ᱡᱟᱡᱽᱯᱩᱨ ᱠᱷᱚᱱ ᱠᱚ ᱦᱮᱡ ᱞᱮᱱᱟ ᱛᱟᱦᱮᱸᱫ᱾ ᱛᱚ ᱩᱱᱠᱩ ᱫᱚ ᱱᱟᱜ ᱦᱩᱭᱩᱜ ᱠᱟᱱᱟ ᱠᱚ ᱛᱟᱵᱚᱱ ᱚᱞᱚᱜ ᱜᱤᱫᱽᱨᱟᱹ ᱠᱟᱱᱟ ᱠᱚ, 16-17 ᱵᱚᱨᱥᱚ ᱜᱟᱱ᱾ ᱮᱱᱟᱧ ᱞᱟᱹᱭ ᱟᱯᱮ ᱠᱟᱱᱟ ᱡᱮ 13-14 ᱵᱚᱨᱥᱚ ᱫᱚ ᱵᱟᱝᱟ, 16-17 ᱵᱚᱨᱥᱚ ᱜᱤᱫᱽᱨᱟᱹ ᱠᱟᱱᱟ ᱠᱚ᱾ ᱛᱚ ᱚᱱᱮ ᱚᱱᱠᱟ ᱴᱟᱴᱠᱟ ᱡᱟᱦᱟᱸ ᱨᱮᱜᱮ ᱵᱚ ᱪᱟᱞᱟᱜ, ᱱᱟᱣᱟ ᱡᱟᱭᱜᱟ ᱵᱚ ᱪᱟᱞᱟᱜ ᱠᱷᱟᱱ ᱫᱚ ᱚᱫᱤᱥᱟᱹ ᱫᱚ ᱵᱟᱵᱚ ᱫᱟᱬᱟᱱᱟ, ᱥᱮ ᱚᱫᱤᱥᱟᱹ ᱦᱚᱸ ᱡᱟᱦᱟᱸ ᱨᱮ ᱵᱟᱵᱚ ᱩᱢᱩᱜᱼᱟ᱾ ᱢᱟᱲᱟᱝ ᱠᱩᱞᱤ ᱠᱚᱣᱟ ᱚᱠᱟᱨᱮ ᱥᱟᱦᱟᱣᱟ ᱵᱟᱭ ᱥᱟᱦᱟᱣᱟ᱾ ᱟᱨ ᱵᱚᱸᱜᱟ ᱛᱷᱟᱱ ᱡᱟᱭᱜᱟ ᱠᱟᱱᱟ ᱛᱟᱵᱚᱱ, ᱚᱱᱟ ᱠᱚᱫᱚ ᱠᱚ ᱢᱮᱱᱮᱫᱼᱟ ᱡᱮ ᱚᱱᱟ ᱡᱟᱭᱜᱟ ᱠᱚᱨᱮ ᱫᱚ ᱩᱢᱩᱜ ᱫᱚ ᱮᱠᱟᱞ ᱜᱮ ᱢᱟᱱᱟ ᱜᱮᱭᱟ ᱢᱮᱱᱛᱮ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱵᱷᱤᱰᱤᱭᱳ ᱛᱟᱦᱮᱸ ᱞᱮᱱᱟ᱾ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ? ᱟᱨ ᱱᱚᱣᱟ ᱪᱮᱱᱮᱞ ᱨᱮ ᱱᱟᱜ ᱡᱟᱦᱟᱸ ᱛᱤᱱᱟᱹᱜ ᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵᱽ ᱠᱟᱜ ᱯᱮ᱾ ᱟᱨ ᱚᱱᱠᱟᱱᱟᱜ ᱵᱷᱤᱰᱤᱭᱳ ᱱᱟᱯᱟᱭ ᱱᱟᱯᱟᱭᱟᱜ ᱞᱤᱧ ᱟᱹᱜᱩᱭᱟ ᱛᱟᱵᱚᱱ᱾ ᱟᱨ ᱪᱮᱫ ᱪᱤᱠᱟᱹᱜ ᱠᱟᱱᱟ ᱱᱟᱜ ᱱᱮᱠᱥᱴ ᱵᱷᱤᱰᱤᱭᱳ ᱨᱤᱧ ᱞᱟᱹᱭ ᱟᱯᱮᱭᱟ ᱛᱟᱵᱚᱱ, ᱩᱱᱤ ᱜᱤᱫᱽᱨᱟᱹ ᱠᱚ ᱧᱟᱢ ᱠᱮᱫᱮᱭᱟ ᱪᱮ ᱵᱟᱠᱚ ᱧᱟᱢ ᱠᱮᱫᱮᱭᱟ, ᱟᱨ ᱪᱮᱫ ᱞᱮᱠᱟ ᱚᱵᱚᱥᱛᱷᱟ ᱨᱮᱠᱚ ᱧᱟᱢ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ, ᱵᱟᱭ ᱵᱟᱭ᱾